ᱧᱮᱧᱮᱞ ᱞᱮ ᱪᱟᱞᱟᱜ ᱠᱟᱱᱟ᱾ ᱟᱨ ᱱᱤᱛᱚᱜ ᱫᱚᱢᱮ ᱥᱚᱠᱛᱚ ᱦᱚᱭᱮᱜᱼᱟ ᱱᱚᱜᱼᱚᱭ ᱛᱟᱨᱮ᱾ ᱧᱮᱞ ᱫᱟᱲᱮᱭᱟᱜ ᱠᱟᱱᱟ ᱯᱮ, ᱪᱮᱫ ᱚᱴᱟᱝ ᱠᱮᱫ ᱠᱟᱱᱟᱭ᱾ ᱟᱨ ᱵᱟᱭ ᱠᱚᱢᱯᱞᱤᱴ ᱟᱠᱟᱱᱟ ᱥᱮ ᱱᱚᱜᱼᱚ ᱱᱚᱝᱠᱟ᱾ ᱛᱚ ᱥᱮᱛᱟᱜ ᱞᱮᱱ ᱜᱮ ᱫᱮᱠᱷᱟᱣᱤᱧ ᱦᱟᱸᱜ᱾ ᱜᱟᱛᱮ ᱠᱚ ᱡᱚᱦᱟᱨ, ᱛᱮᱦᱮᱧ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱡᱚᱛᱚ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱪᱟᱸᱫᱚ ᱦᱟᱹᱥᱩᱨᱚᱜ ᱠᱟᱱᱟ ᱛᱮᱦᱮᱧ, ᱛᱚ ᱟᱹᱭᱩᱵ ᱵᱮᱲᱟ ᱵᱞᱚᱜ ᱱᱟᱦᱟᱜ ᱤᱧ ᱥᱴᱟᱨᱴᱟ᱾ ᱪᱤᱠᱟᱹᱭᱟᱢ, ᱱᱚᱝᱠᱟ ᱡᱟᱦᱟᱱᱟᱜ ᱠᱟᱹᱢᱤ ᱠᱷᱚᱡ ᱠᱷᱟᱱ ᱚᱲᱟᱜ ᱨᱮ ᱥᱮ ᱥᱚᱢᱚᱭ ᱜᱮ ᱵᱟᱝ ᱧᱟᱢᱚᱜᱼᱟ, ᱦᱮᱸ ᱥᱮ᱾ ᱟᱨ ᱛᱮᱦᱮᱧ ᱦᱚᱸ ᱫᱟᱜ ᱧᱩᱨ ᱠᱮᱫ ᱜᱮᱭᱟᱭ, ᱦᱮᱸ ᱥᱮ, ᱦᱟᱞᱠᱟ ᱦᱟᱞᱠᱟ ᱧᱩᱨ ᱠᱮᱫ ᱜᱮᱭᱟᱭ, ᱚᱛ ᱞᱚᱦᱚᱫ ᱫᱚ ᱧᱩᱨᱮᱫ ᱜᱮᱭᱟᱭ᱾ ᱟᱨ ᱯᱩᱨᱟᱹ ᱛᱟᱞᱮ ᱞᱚᱥᱚᱫ ᱪᱟᱵᱟᱭᱮᱱᱟ, ᱦᱮᱸ ᱥᱮ᱾ ᱟᱨ ᱱᱚᱜᱼᱚ ᱱᱚᱝᱠᱟ ᱠᱟᱹᱢᱤ ᱠᱚᱢᱟ ᱪᱟᱹᱞᱩ ᱟᱠᱟᱱ ᱜᱮ᱾ ᱱᱚᱜᱼᱚᱭ ᱛᱟᱨᱮ ᱧᱮᱞ ᱯᱮ, ᱫᱟᱜ ᱛᱚᱸᱵᱟ ᱟᱠᱟᱱ ᱜᱮ ᱱᱚᱜᱼᱚᱭ ᱛᱟᱨᱮ᱾ ᱟᱨ ᱱᱚᱛᱮ ᱠᱷᱚᱱ ᱱᱤᱝᱠᱟᱹ ᱞᱮ ᱥᱟᱯᱷᱟ ᱵᱟᱲᱟ ᱟᱠᱟᱫᱼᱟ ᱥᱮ᱾ ᱟᱨ ᱱᱚᱛᱮ ᱦᱮᱡ ᱞᱮᱱ ᱛᱟᱦᱮᱸᱫ ᱞᱩᱜᱽᱲᱤ ᱠᱚ ᱧᱮᱞ ᱞᱟᱹᱜᱤᱫ ᱥᱮ, ᱡᱟᱦᱟᱸ ᱨᱚᱦᱚᱲ ᱟᱠᱟᱱᱟ ᱠᱚ ᱤᱫᱤ ᱞᱟᱹᱜᱤᱫ ᱦᱟᱸᱜ᱾ ᱟᱨ ᱛᱮᱦᱮᱧ ᱜᱮ ᱞᱩᱜᱽᱲᱤ ᱠᱚ ᱥᱟᱯᱷᱟ ᱦᱩᱭᱱᱟ, ᱟᱨ ᱦᱚᱞᱟ ᱟᱫᱷᱟᱧ ᱥᱟᱯᱷᱟ ᱞᱮᱫᱼᱟ, ᱛᱮᱦᱮᱧ ᱟᱫᱷᱟ, ᱢᱚᱛᱞᱚᱵ ᱢᱮᱠᱥᱤᱢᱟᱢ ᱠᱟᱹᱢᱤ ᱠᱚᱫᱚ ᱱᱟᱦᱟᱜ ᱡᱚᱛᱚ ᱪᱟᱵᱟ ᱟᱠᱟᱱ᱾ ᱟᱨ ᱠᱤᱪᱷᱩ ᱠᱤᱪᱷᱩ ᱜᱟᱯᱟ ᱠᱟᱹᱢᱤ ᱦᱩᱭᱩᱜᱼᱟ, ᱦᱩᱭᱱᱟ᱾ ᱟᱨ ᱱᱮᱜᱼᱮ ᱱᱤᱝᱠᱟᱹ ᱪᱷᱩᱴᱟᱹᱣ ᱦᱩᱭ ᱟᱠᱟᱱᱟ᱾ ᱟᱨ ᱱᱮᱛᱟᱨ ᱟᱹᱰᱤ ᱥᱚᱠᱛᱚ ᱦᱚᱞᱚ ᱠᱷᱚᱪᱚᱜ ᱞᱮ ᱥᱮ ᱱᱚᱣᱟ ᱡᱟᱹᱯᱩᱫ ᱨᱮ᱾ ᱛᱚ ᱱᱚᱣᱟ ᱮᱠ ᱛᱚ ᱠᱟᱹᱢᱤ ᱱᱚᱣᱟ ᱩᱨᱟᱹᱞ ᱟᱠᱟᱱᱟ, ᱟᱨ ᱱᱚᱛᱮ ᱰᱮᱞᱤ ᱡᱟᱹᱯᱩᱫ, ᱟᱨ ᱱᱤᱛᱚᱜ ᱟᱹᱭᱩᱵ ᱵᱮᱲᱟ ᱰᱮᱞᱤ ᱫᱟᱜᱮᱜᱼᱟᱭ᱾ ᱛᱚ ᱡᱟᱹᱯᱩᱫ ᱫᱤᱱ ᱞᱮᱠᱟ ᱥᱮ ᱱᱮᱛᱟᱨ ᱫᱤᱱ ᱫᱟᱜ ᱜᱮᱭᱟᱭ, ᱞᱮᱠᱤᱱ ᱪᱷᱟᱲᱟ ᱪᱷᱟᱲᱟ ᱦᱩᱱᱟᱹᱝ᱾ ᱟᱨ ᱱᱤᱛᱚᱜ ᱠᱚᱱᱴᱤᱱᱤᱭᱩ ᱠᱟᱜᱼᱟᱭ ᱯᱩᱨᱟᱹ ᱞᱟᱜᱟᱛᱟᱨ᱾ ᱛᱚ ᱱᱮᱜᱼᱮ ᱱᱤᱝᱠᱟ ᱪᱚᱞᱚ, ᱟᱨ ᱱᱤᱛᱚᱜ ᱤᱧ ᱞᱟᱛᱟᱨ ᱨᱤᱧ ᱟᱬᱜᱚ ᱞᱮᱜᱮ ᱱᱟᱦᱟᱜ᱾ ᱱᱚᱛᱮᱧ ᱦᱮᱡ ᱞᱮᱱᱟ ᱛᱚ ᱪᱚᱞᱚ ᱱᱤᱛᱚᱜ ᱱᱚᱰᱮ ᱠᱟᱹᱴᱤᱡ ᱵᱞᱚᱜ ᱱᱚᱰᱮ ᱠᱷᱚᱱᱟᱜ ᱜᱮ ᱥᱴᱟᱨᱴ ᱦᱩᱭᱩᱜᱼᱟ ᱢᱮᱱᱮ ᱥᱮ᱾ ᱛᱚᱧ ᱦᱮᱡ ᱟᱠᱟᱱ ᱛᱮ ᱞᱟᱛᱟᱨ ᱨᱮᱢᱟ ᱯᱩᱨᱟᱹ ᱯᱷᱮᱱ ᱪᱟᱹᱞᱩᱜ ᱠᱟᱱᱟ ᱛᱚ ᱨᱚᱲ ᱠᱚ ᱵᱟᱝ ᱟᱸᱡᱚᱢᱚᱜ ᱠᱟᱱᱟ᱾ ᱟᱨ ᱠᱟᱹᱢᱤ ᱪᱮᱫ ᱞᱮᱠᱟ ᱪᱟᱹᱞᱩ ᱟᱠᱟᱱᱟ ᱧᱮᱞ ᱟᱯᱮ, ᱫᱮᱠᱷᱟᱣ ᱟᱯᱮ᱾ सामने से देखे तो खाना है, खाना है, सामने से देखे। खाना जैसे दिख रहा है। हांडी है, हांडी। ᱦᱟᱺᱰᱤ ᱫᱟᱠᱟ ᱠᱟᱱᱟ᱾ खाना जैसे दिख रहा ᱢᱮᱱᱮᱫᱼᱟ ᱵᱟᱹᱵᱩ᱾ ᱦᱟᱺᱰᱤ ᱫᱟᱠᱟ ᱛᱟᱥᱮ ᱟᱠᱟᱱ ᱱᱚᱰᱮ᱾ ᱦᱟᱺᱰᱤ ᱫᱟᱠᱟ᱾ ᱟᱨ ᱢᱤᱫ ᱫᱷᱟᱣ ᱨᱮ ᱵᱟᱝ ᱦᱩᱭᱩᱜᱼᱟ, ᱵᱟᱨ ᱫᱷᱟᱣ ᱜᱟᱱ ᱦᱟᱸᱜ ᱪᱚᱸᱫᱟ ᱦᱩᱭᱩᱜᱼᱟ᱾ ᱛᱚᱵᱮ ᱵᱟᱹᱵᱩ ᱛᱟᱞᱮ ᱦᱚᱨᱦᱚ ᱠᱮᱜᱼᱟ᱾ मैंने खाना है, खाना। खाना, खाना। ᱵᱟᱠᱚ ᱡᱚᱢᱟ ᱱᱚᱣᱟ ᱫᱚ᱾ ᱵᱩᱵᱩᱞᱟ ᱥᱮ? ᱵᱩᱵᱩᱞᱟ᱾ ᱱᱚᱝᱠᱟ ᱜᱚᱴᱟ ᱧᱤᱫᱟᱹ ᱫᱟᱜ ᱠᱷᱟᱱ ᱫᱚ ᱨᱟᱪᱟ ᱫᱚ ᱞᱚᱥᱚᱫᱟᱭ, ᱵᱟᱭ ᱞᱚᱥᱚᱫᱟ? ᱦᱮᱸ, ᱞᱚᱥᱚᱫᱟᱭ ᱥᱮ? ᱚ, ᱱᱤᱝᱠᱟᱹ ᱨᱮᱦᱚᱸ ᱫᱟᱜ ᱠᱷᱟᱱ ᱜᱚᱴᱟ ᱧᱤᱫᱟᱹ ᱞᱚᱥᱚᱫ ᱜᱮ ᱫᱟᱜ ᱫᱚ᱾ ᱯᱩᱨᱟᱹ ᱞᱚᱥᱚᱫᱟᱭ᱾ ᱟᱨ ᱜᱟᱹᱰᱤ ᱛᱮᱜᱮ ᱦᱟᱸᱜ ᱱᱤᱛᱚᱜ ᱪᱮᱫ ᱞᱮᱠᱟᱭᱟ ᱦᱟᱸᱜ ᱧᱮᱞ ᱢᱮ᱾ ᱢᱟᱱᱮ ᱢᱤᱫ ᱫᱷᱟᱣ ᱧᱩᱨ ᱠᱟᱛᱮ ᱫᱚ ᱵᱟᱭ ᱞᱚᱥᱚᱫᱟ ᱦᱟᱸᱜ᱾ ᱱᱚᱝᱠᱟ ᱜᱚᱴᱟ ᱧᱤᱫᱟᱹ ᱧᱩᱨ ᱠᱷᱟᱱᱮ ᱱᱚᱝᱠᱟ ᱜᱮ ᱞᱚᱥᱚᱫ ᱩᱛᱟᱹᱨᱟᱭ ᱦᱟᱸᱜ᱾ ᱟᱹᱰᱤ ᱵᱟᱝ ᱴᱷᱤᱠ ᱨᱟᱪᱟ ᱛᱟᱞᱮ ᱧᱮᱞᱚᱜᱼᱟ᱾ ᱟᱨ ᱱᱚᱜᱼᱚᱭ ᱫᱟᱜ ᱦᱚᱸ ᱧᱩᱨᱮᱜ ᱟᱭ ᱥᱮ᱾ ᱱᱚᱜᱼᱚᱭ ᱛᱟᱨᱮ ᱟᱨ ᱵᱤᱡᱽᱞᱤ ᱵᱤᱡᱽᱞᱤᱜᱼᱟ᱾ ᱪᱟᱸᱫᱚ ᱦᱚᱸ ᱢᱮᱱᱟᱭ ᱜᱮᱭᱟ, ᱱᱤᱛ ᱨᱮ ᱨᱟᱠᱟᱵ ᱟᱠᱟᱱᱟ᱾ ᱤᱯᱤᱞ ᱠᱚᱦᱚᱸ ᱠᱚ ᱨᱟᱠᱟᱵ ᱟᱠᱟᱱ ᱜᱮᱭᱟ᱾ ᱤᱯᱤᱞ ᱫᱚ ᱵᱟᱭ ᱧᱮᱞᱚᱜ ᱠᱟᱱᱟ, ᱪᱟᱸᱫᱚ ᱫᱚ ᱧᱮᱞᱚᱜ ᱠᱟᱱ ᱜᱮᱭᱟ᱾ ᱱᱚᱜᱼᱚᱭ ᱛᱟᱨᱮ ᱞᱚᱦᱚᱫ ᱠᱮᱜᱼᱟᱭ ᱪᱮᱫ ᱞᱮᱠᱟ᱾ ᱱᱚᱜᱼᱚᱭ ᱯᱷᱩᱥᱩᱨ ᱯᱷᱩᱥᱩᱨ ᱧᱮᱞᱚᱜ ᱠᱟᱱᱟ ᱫᱟᱜ᱾ ᱫᱟᱜ ᱧᱩᱨ ᱮᱱᱟ᱾ ᱫᱟᱜ ᱧᱩᱨ᱾ ᱛᱮᱦᱮᱧ ᱩᱛᱩ ᱦᱩᱭᱩᱜ ᱠᱟᱱᱟ ᱱᱚᱜᱼᱚᱭ ᱛᱟᱨᱮ ᱢᱩᱱᱜᱟᱹ ᱟᱲᱟᱜ ᱟᱨ ᱵᱤᱞᱟᱹᱛᱤ, ᱯᱮᱸᱭᱟᱡᱽ ᱮᱢ ᱟᱠᱟᱱ, ᱟᱹᱰᱤ ᱥᱤᱵᱤᱞ ᱜᱮᱭᱟ᱾ ᱤᱥᱤᱱ ᱦᱩᱭᱱᱟ᱾ ᱛᱮᱦᱮᱧ ᱫᱚ ᱠᱚᱭᱞᱟ ᱛᱮᱞᱮ ᱪᱚᱸᱫᱟᱭᱮᱫᱼᱟ, ᱰᱩᱸᱵᱩᱜ ᱛᱮ᱾ ᱮᱱᱮ ᱛᱟᱹᱨᱤ ᱢᱩ ᱛᱟᱹᱠᱤᱱ ᱪᱤᱠᱟᱹᱭᱮᱫᱼᱟ ᱠᱤᱱ? ᱦᱟᱱᱮ᱾ ᱪᱤᱯᱟᱭᱮᱫᱼᱟ ᱠᱤᱱ ᱢᱩ᱾ ᱢᱩ ᱪᱤᱯᱟ᱾ ᱜᱟᱛᱮ ᱢᱮ᱾ ᱯᱟᱣᱟᱨ ᱠᱟᱴ ᱮᱱᱟ ᱱᱤᱛᱚᱜ᱾ ᱫᱟᱜ ᱫᱚ ᱪᱟᱵᱟᱭᱮᱱᱟ ᱱᱤᱛᱚᱜ᱾ ᱚᱱᱠᱟ ᱫᱚ ᱵᱟᱰᱟᱭᱟᱯᱮ᱾ ᱧᱮᱧᱮᱞ ᱞᱮ ᱪᱟᱞᱟᱜ ᱠᱟᱱᱟ᱾ ᱟᱨ ᱱᱤᱛᱚᱜ ᱫᱚᱢᱮ ᱥᱚᱠᱛᱚ ᱦᱚᱭᱮᱜᱼᱟ ᱱᱚᱜᱼᱚᱭ ᱛᱟᱨᱮ᱾ ᱧᱮᱞ ᱫᱟᱲᱮᱭᱟᱜ ᱠᱟᱱᱟ ᱯᱮ, ᱚᱴᱟᱝ ᱮᱫ ᱠᱟᱱᱟᱭ᱾ ᱟᱨ ᱵᱟᱭ ᱠᱚᱢᱯᱞᱤᱴ ᱟᱠᱟᱱᱟ ᱥᱮ ᱱᱚᱜᱼᱚ ᱱᱚᱝᱠᱟ᱾ ᱛᱚ ᱥᱮᱛᱟᱜ ᱞᱮᱱ ᱜᱮ ᱫᱮᱠᱷᱟᱣ ᱤᱧ ᱦᱟᱸᱜ ᱥᱮ᱾ ᱧᱮᱞ ᱯᱮ, ᱱᱚᱜᱼᱚ ᱱᱚᱝᱠᱟ ᱱᱚᱛᱮ ᱯᱮ ᱴᱷᱮᱱ ᱯᱩᱱ ᱴᱷᱮᱱ ᱛᱮᱭᱟᱨ ᱟᱠᱟᱱᱟ᱾ ᱟᱨ ᱱᱤᱛᱚᱜ ᱧᱤᱫᱟᱹ ᱫᱚ ᱦᱟᱸᱜ ᱵᱟᱭ ᱧᱮᱞᱚᱜ ᱠᱟᱱᱟ᱾ ᱜᱟᱛᱮ ᱠᱚ, ᱱᱤᱛᱚᱜ ᱤᱥᱤᱱ ᱠᱚ ᱦᱩᱭᱱᱟ ᱟᱨ ᱱᱤᱛᱚᱜ ᱫᱟᱠᱟ ᱡᱚᱢ ᱨᱮᱱᱟᱜ ᱴᱟᱭᱤᱢ ᱦᱚᱸ ᱦᱩᱭ ᱡᱟᱣᱨᱟᱜ ᱠᱟᱱᱟ ᱱᱟᱥᱮ᱾ ᱟᱨ ᱵᱤᱴᱤ ᱛᱟᱠᱚ ᱱᱟᱜ ᱠᱚ ᱡᱚᱢ ᱱᱟᱠᱤᱱ ᱦᱮᱸ ᱥᱮ, ᱟᱨ ᱟᱞᱮ ᱫᱚ ᱡᱚᱢᱟᱞᱮ ᱱᱟᱦᱟᱜ ᱤᱱᱟᱹ 9:30, 10ᱴᱟ ᱠᱚᱛᱮ ᱱᱟᱜ, ᱟᱞᱮ ᱠᱟᱹᱴᱤᱡ ᱞᱮᱴ ᱛᱮᱜᱮ ᱡᱚᱢᱟᱞᱮ ᱥᱮ᱾ ᱟᱨ ᱦᱩᱭᱱᱟ, ᱟᱨ ᱱᱤᱛᱚᱜ ᱫᱟᱜ ᱠᱚᱫᱚ ᱫᱷᱟᱹᱨᱩᱱ ᱟᱠᱟᱫ, ᱛᱚ ᱦᱟᱞᱠᱟ ᱦᱟᱞᱠᱟ ᱦᱚᱭᱮᱫ ᱜᱮᱭᱟᱭ ᱱᱟᱦᱟᱜ ᱦᱮᱸ ᱥᱮ᱾ ᱟᱨ ᱱᱮᱜᱼᱮ ᱱᱤᱝᱠᱟᱹ, ᱵᱮᱥᱤ ᱞᱚᱢᱵᱟ ᱪᱚᱲᱟ ᱫᱚ ᱵᱟᱹᱧ ᱠᱚᱨᱟᱣ ᱟᱠᱟᱫᱼᱟ, ᱢᱟᱱᱮ ᱥᱚᱨᱴ ᱫᱷᱟᱨᱟ ᱠᱚᱨᱟᱣ ᱟᱠᱟᱫ ᱟᱹᱧ, ᱥᱤᱨᱯ ᱢᱮᱥᱮᱡᱽ ᱮᱢ ᱞᱟᱹᱜᱤᱫ ᱦᱟᱞᱠᱟ ᱥᱮ ᱪᱮᱫ ᱞᱮᱠᱟ ᱥᱮ ᱟᱞᱮ ᱤᱭᱟᱹᱭᱮᱫ ᱠᱟᱱᱟᱞᱮ ᱛᱮᱭᱟᱨᱤ ᱠᱚ᱾ ᱟᱨ ᱱᱮᱜᱼᱮ ᱱᱤᱝᱠᱟᱹ ᱛᱟᱦᱮᱸ ᱠᱟᱱᱟ ᱥᱮ, ᱟᱨ ᱪᱮᱫ ᱤᱧ ᱞᱟᱹᱭᱟ? ᱟᱨ ᱵᱟᱥ, ᱟᱨ ᱱᱮᱛᱟᱨᱟᱜ ᱡᱟᱹᱯᱩᱫ ᱫᱤᱱ ᱱᱚᱣᱟ ᱠᱚ ᱠᱚᱨᱟᱣ ᱟᱹᱰᱤ ᱢᱩᱥᱠᱤᱞ ᱜᱮᱭᱟ, ᱦᱮᱸ ᱥᱮ, ᱟᱹᱰᱤ ᱢᱩᱥᱠᱤᱞ᱾ ᱪᱤᱠᱟᱹᱛᱮ ᱱᱮᱛᱟᱨ ᱰᱮᱞᱤ ᱰᱮᱞᱤ ᱜᱮ ᱱᱮᱛᱟᱨ ᱡᱟᱹᱯᱩᱫ ᱫᱤᱱ ᱞᱮᱠᱟ ᱜᱮ ᱵᱩᱡᱷᱟᱹᱜ ᱠᱟᱱᱟ, ᱢᱟᱱᱮ ᱱᱮᱛᱟᱨ ᱰᱮᱞᱤ ᱜᱮ ᱫᱟᱜᱮᱜᱼᱟᱭ ᱱᱟᱜ ᱢᱮᱱᱛᱮ᱾ ᱫᱤᱱ ᱵᱮᱲᱟ ᱫᱚ, ᱱᱮᱛᱟᱨ ᱛᱟᱨᱟᱥᱤᱧ ᱵᱮᱲᱟ ᱫᱚ ᱰᱮᱞᱤ ᱫᱟᱜ ᱦᱤᱡᱩᱜ ᱠᱟᱱ ᱜᱮᱭᱟ, ᱦᱮᱸ ᱥᱮ᱾ 1 ᱜᱷᱚᱱᱴᱟ 2 ᱜᱷᱚᱱᱴᱟ ᱫᱟᱜ ᱵᱟᱝ ᱦᱚᱭ ᱨᱮᱦᱚᱸ ᱦᱚᱭᱮᱫ ᱜᱮᱭᱟ, ᱦᱮᱸ ᱥᱮ᱾ ᱟᱨ ᱪᱤᱠᱟᱹᱭᱟᱵᱚ, ᱡᱟᱦᱟᱸ ᱥᱮ ᱟᱵᱚᱣᱟᱜ ᱠᱩᱲᱟᱹᱣ ᱦᱩᱭᱩᱜ, ᱩᱱ ᱥᱚᱢᱚᱭ ᱜᱮᱛᱚ ᱚᱱᱟ ᱠᱚ ᱠᱚᱨᱟᱣ ᱟᱵᱚ, ᱦᱮᱸ ᱥᱮ᱾ ᱛᱚ ᱱᱮᱜᱼᱮ ᱱᱤᱝᱠᱟᱹ, ᱟᱨ ᱴᱷᱤᱠ ᱜᱮᱭᱟ, ᱦᱟᱞᱠᱟ ᱥᱟ ᱵᱞᱚᱜ᱾ ᱟᱨ ᱴᱷᱤᱠ ᱜᱮᱭᱟ, ᱥᱟᱹᱜᱩᱱ ᱧᱤᱫᱟᱹ ᱜᱟᱛᱮ ᱠᱚ, ᱱᱮᱜᱼᱮ ᱱᱤᱝᱠᱟᱹ ᱜᱮ ᱛᱟᱦᱮᱸ ᱠᱟᱱᱟ ᱛᱮᱦᱮᱧᱟᱜ ᱵᱷᱤᱰᱤᱭᱳ ᱠᱚᱫᱚ ᱱᱟᱦᱟᱜ᱾ ᱟᱨ ᱪᱮᱫ ᱤᱧ ᱢᱮᱱᱟ?